ᱚᱱᱚᱬᱦᱮ, ᱟᱹᱫᱤᱵᱟᱹᱥᱤ ᱠᱚᱫᱚ ᱮᱲᱮ ᱞᱮᱯᱮ᱾ ᱚᱱᱚᱞᱤᱭᱟᱹ ᱢᱟᱱ ᱥᱚᱛᱚᱱ ᱠᱩᱢᱟᱨ ᱥᱚᱨᱮᱱ᱾ ᱟᱲᱟᱝ ᱨᱮ ᱦᱟᱹᱨᱭᱟᱹᱲ ᱵᱟᱫᱚᱞᱤ᱾ ᱟᱞᱮ ᱫᱚ ᱮᱲᱮ ᱞᱮᱯᱮ᱾ ᱟᱞᱮ ᱫᱚ ᱮᱲᱮ ᱞᱮᱯᱮ, ᱚᱛ ᱦᱟᱥᱟ ᱠᱷᱮᱛ ᱵᱟᱹᱫᱽ ᱥᱟᱱᱟᱢᱟᱜ ᱨᱮᱡ ᱞᱮᱯᱮ, ᱵᱤᱨ ᱵᱩᱨᱩ ᱠᱷᱚᱱ ᱥᱟᱦᱟᱱ ᱥᱟᱠᱟᱢ ᱟᱞᱚᱯᱮ ᱟᱹᱜᱩ ᱦᱚᱪᱚᱣᱟᱞᱮ᱾ ᱵᱤᱨ ᱵᱩᱨᱩ ᱢᱟᱜ ᱠᱟᱛᱮ ᱠᱚᱞ ᱠᱟᱨᱠᱷᱟᱱᱟ ᱵᱮᱱᱟᱣ ᱯᱮ, ᱴᱷᱩᱲᱜᱟᱹ ᱯᱨᱚᱠᱚᱞᱯᱚ ᱞᱮᱠᱟ ᱯᱨᱚᱠᱚᱞᱯᱚ ᱛᱮᱭᱟᱨ ᱯᱮ᱾ ᱟᱞᱮ ᱫᱚ ᱞᱟᱜᱟ ᱞᱮᱯᱮ ᱥᱟᱱᱟᱢ ᱦᱟᱱᱛᱮ ᱱᱟᱛᱮ, ᱵᱟᱝᱠᱷᱟᱱ ᱪᱤᱠᱟᱹᱛᱮ ᱡᱩᱢᱤᱫ ᱨᱟᱹᱯᱩᱫᱚᱜ ᱛᱟᱞᱮ? ᱟᱞᱮ ᱫᱚ ᱮᱲᱮ ᱞᱮᱯᱮ᱾ ᱟᱞᱮ ᱫᱚ ᱮᱲᱮ ᱞᱮᱯᱮ, ᱵᱟᱠᱷᱨᱟ ᱡᱩᱲᱩ ᱦᱚᱸ ᱦᱟᱱᱛᱮ ᱱᱟᱛᱮ, ᱵᱟᱝᱠᱷᱟᱱ ᱨᱮᱸᱜᱮᱡ ᱫᱚᱞᱮ ᱛᱟᱦᱮᱱ ᱪᱤᱠᱟᱹᱛᱮ? ᱵᱟᱝᱠᱷᱟᱱ ᱱᱟᱢᱟᱞ ᱠᱟᱪᱷᱟᱲ ᱠᱤᱥᱟᱹᱲ ᱠᱟᱹᱢᱤ ᱪᱟᱞᱟᱜ ᱟᱞᱮ ᱪᱤᱠᱟᱹᱛᱮ? ᱟᱞᱮ ᱫᱚ ᱮᱲᱮ ᱞᱮᱯᱮ᱾ ᱟᱞᱮ ᱫᱚ ᱮᱲᱮ ᱞᱮᱯᱮ, ᱱᱚᱣᱟ ᱫᱤᱥᱚᱢ ᱨᱮ ᱢᱮᱱᱟᱜ ᱠᱚ ᱟᱹᱫᱤᱵᱟᱹᱥᱤ ᱫᱚ ᱵᱟᱝ ᱠᱟᱱᱟ ᱠᱚ᱾ ᱚᱠᱟ ᱠᱷᱚᱱ ᱪᱚ ᱩᱰᱟᱹᱣ ᱦᱮᱡ ᱟᱠᱟᱱᱟ ᱠᱚ, ᱩᱱᱠᱩ ᱠᱚᱜᱮ ᱟᱹᱫᱤᱵᱟᱹᱥᱤ ᱪᱤᱱᱦᱟᱹᱯ ᱥᱟᱠᱟᱢ ᱮᱢᱟ ᱠᱚᱯᱮ᱾ ᱟᱹᱫᱤᱵᱟᱹᱥᱤ MLA MP ᱠᱚᱫᱚ ᱢᱚᱪᱟ ᱠᱩᱞᱩᱯ ᱠᱟᱛᱟ ᱯᱮ᱾ ᱮᱲᱮᱭᱮᱫ ᱠᱚ ᱟᱯᱮ ᱨᱮᱱ ᱦᱚᱲ ᱠᱚ, ᱢᱮᱫ ᱵᱮᱫ ᱠᱟᱛᱮ ᱧᱮᱞ ᱯᱮ᱾ ᱮᱱᱠᱷᱟᱱ ᱪᱟᱹᱠᱨᱤ ᱵᱟᱹᱠᱨᱤ ᱜᱤᱫᱟᱹᱨ ᱵᱤᱫᱟᱹᱨ ᱵᱟᱝ ᱠᱚ ᱧᱟᱢ ᱛᱟᱞᱮ᱾ ᱚᱞᱚᱜ ᱯᱟᱲᱦᱟᱣ ᱥᱮᱬᱟ ᱠᱟᱛᱮ ᱵᱮᱠᱟᱨ ᱜᱮᱠᱚ ᱛᱟᱦᱮᱱ ᱛᱟᱞᱮ᱾ ᱵᱮᱠᱟᱨ ᱡᱟᱞᱟ ᱜᱩᱡᱽᱨᱟᱴ, ᱢᱚᱦᱟᱨᱟᱥᱴᱨᱚ ᱠᱟᱹᱢᱤ ᱠᱚ ᱪᱟᱞᱟᱜ ᱛᱟᱞᱮ᱾ ᱟᱞᱮ ᱫᱚ ᱮᱲᱮ ᱞᱮᱯᱮ᱾ ᱟᱞᱮ ᱫᱚ ᱮᱲᱮ ᱞᱮᱯᱮ, ᱟᱭᱩ ᱟᱲᱟᱝ ᱛᱮ ᱚᱞᱚᱜ ᱯᱟᱲᱦᱟᱣ ᱡᱟᱸᱜᱮ ᱫᱟᱨᱟᱢ ᱞᱮᱯᱮ᱾ ᱥᱟᱱᱛᱟᱲ ᱮᱞᱟᱠᱟ ᱠᱚᱨᱮ ᱥᱟᱱᱛᱟᱲᱤ ᱛᱮ ᱥᱠᱩᱞ ᱠᱚᱞᱮᱡᱽ ᱟᱞᱚᱯᱮ ᱡᱷᱤᱡ ᱟᱞᱮ, ᱵᱟᱝᱠᱷᱟᱱ ᱜᱤᱫᱟᱹᱨ ᱯᱤᱫᱟᱹᱨ ᱠᱚ ᱢᱮᱫ ᱢᱟᱨᱥᱟᱞᱚᱜ ᱛᱟᱞᱮ᱾ ᱟᱞᱮ ᱫᱚ ᱥᱮᱫᱟᱭ ᱞᱮᱠᱟ ᱧᱩᱛᱟᱹᱛ ᱨᱮᱜᱮ ᱫᱚᱦᱚ ᱠᱟᱞᱮ ᱯᱮ᱾ ᱡᱟᱦᱟᱸ ᱮᱞᱟᱠᱟ ᱠᱚᱨᱮ ᱥᱟᱱᱛᱟᱲ ᱦᱚᱲ ᱡᱟᱹᱥᱛᱤ ᱢᱮᱱᱟᱜ ᱠᱚ ᱛᱟᱞᱮ, ᱚᱱᱟ ᱠᱚ ᱠᱚᱨᱮ ᱫᱚ ᱚᱯᱷᱤᱥ ᱠᱟᱪᱷᱟᱨᱤ ᱨᱮ ᱥᱟᱱᱛᱟᱲᱤ ᱛᱮᱦᱚᱸ ᱠᱟᱹᱢᱤ ᱦᱩᱭᱩᱜ ᱢᱟ᱾ ᱟᱹᱱ ᱟᱹᱨᱤ ᱢᱮᱱᱟᱜ ᱛᱟᱯᱮ, ᱚᱱᱟ ᱠᱚᱦᱚᱸ ᱟᱞᱚᱯᱮ ᱦᱩᱭ ᱦᱚᱪᱚᱣᱟᱜ ᱛᱟᱞᱮ᱾ ᱟᱹᱫᱤᱵᱟᱹᱥᱤ ᱠᱚᱫᱚ ᱮᱲᱮ ᱞᱮᱯᱮ, ᱢᱮᱱᱠᱷᱟᱱ ᱱᱚᱣᱟ ᱠᱚᱫᱚ ᱥᱟᱱᱟᱢ ᱟᱹᱫᱤᱵᱟᱹᱥᱤ ᱠᱚᱣᱟᱜ ᱦᱚᱠ ᱛᱟᱞᱮ᱾ ᱦᱤᱲᱤᱧ ᱠᱮᱫᱟ ᱯᱮ? ᱦᱤᱲᱤᱧ ᱠᱮᱫᱟ ᱯᱮ? ᱦᱟᱱᱮ ᱤᱝᱨᱮᱡᱽ ᱠᱚ ᱱᱚᱣᱟ ᱫᱤᱥᱚᱢ ᱨᱮ ᱦᱮᱡ ᱠᱟᱛᱮ ᱟᱹᱫᱤᱵᱟᱹᱥᱤ ᱠᱚ ᱪᱮᱛᱟᱱ ᱨᱮ ᱛᱤᱱᱟᱹᱜ ᱨᱚᱰᱚᱡ ᱠᱚᱪᱞᱚᱱ ᱠᱚ ᱪᱟᱞᱟᱣ ᱞᱮᱫ᱾ ᱟᱹᱫᱤᱵᱟᱹᱥᱤ ᱠᱚᱫᱚ ᱵᱟᱠᱚ ᱥᱟᱦᱟᱣ ᱞᱮᱫ᱾ ᱢᱤᱫ ᱫᱤᱱ ᱫᱚ ᱥᱟᱱᱟᱢ ᱠᱚ ᱪᱮᱸᱜᱷᱟᱣ ᱞᱮᱱ, ᱤᱝᱨᱮᱡᱽ ᱵᱤᱨᱩᱫᱽ ᱨᱮᱠᱚ ᱞᱟᱹᱲᱦᱟᱹᱭ ᱞᱮᱫ᱾ ᱤᱝᱨᱮᱡᱽ ᱠᱚ ᱱᱚᱣᱟ ᱫᱤᱥᱚᱢ ᱠᱷᱚᱱ ᱠᱚ ᱥᱟᱦᱟ ᱞᱮᱱ᱾ ᱦᱤᱲᱤᱧ ᱠᱮᱫᱟ ᱯᱮ? ᱦᱤᱲᱤᱧ ᱠᱮᱫᱟ ᱯᱮ ᱦᱟᱱᱮ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱞᱟᱹᱜᱤᱫ ᱥᱤᱫᱷᱩ ᱠᱟᱹᱱᱦᱩ, ᱵᱤᱨᱥᱟᱹ, ᱛᱤᱞᱠᱟᱹ ᱤᱝᱨᱮᱡᱽ ᱠᱚᱣᱟᱜ ᱥᱟᱥᱮᱛ ᱱᱟᱦᱟᱪᱟᱨ ᱵᱤᱨᱩᱫᱽ ᱨᱮᱠᱚ ᱦᱩᱞ ᱞᱮᱫ, ᱪᱷᱩᱲᱭᱟᱹᱣ ᱦᱚᱴᱚ ᱟᱠᱟᱫ ᱠᱚ ᱦᱩᱞ ᱤᱛᱟᱹ? ᱦᱩᱞ ᱤᱛᱟᱹ ᱫᱚ ᱟᱹᱫᱤᱵᱟᱹᱥᱤ ᱠᱚ ᱴᱷᱮᱱ ᱱᱮᱛᱟᱨ ᱦᱚᱸ ᱢᱮᱱᱟᱜ ᱜᱮ, ᱦᱟᱯᱮᱱ ᱦᱚᱸ ᱛᱟᱦᱮᱱ᱾ ᱟᱯᱮ ᱫᱚ ᱮᱲᱮ ᱞᱮᱯᱮ, ᱟᱯᱮ ᱫᱚ ᱮᱲᱮ ᱞᱮᱯᱮ᱾ ᱢᱤᱫ ᱫᱤᱱ ᱫᱚ ᱤᱝᱨᱮᱡᱽ ᱞᱮᱠᱟ ᱵᱟᱯᱮ ᱧᱟᱢᱟ ᱤᱠᱟᱹ᱾ ᱟᱹᱫᱤᱵᱟᱹᱥᱤ ᱠᱚᱣᱟᱜ ᱢᱤᱫ ᱫᱤᱱ ᱫᱚ ᱟᱹᱪᱩᱨᱚᱜ ᱛᱟᱠᱚ ᱫᱤᱥᱟᱹ᱾ ᱢᱮᱱᱟᱜ ᱛᱟᱠᱚ ᱦᱩᱞ ᱨᱮᱭᱟᱜ ᱤᱛᱟᱹ᱾ ᱮᱱ ᱦᱤᱞᱳᱜ ᱫᱚ ᱮᱢ ᱦᱩᱭᱩᱜ ᱛᱟᱯᱮ ᱥᱟᱱᱟᱢ ᱦᱚᱠ ᱟᱹᱭᱫᱟᱹᱨ᱾ ᱟᱲᱟᱜ ᱦᱩᱭᱩᱜ ᱛᱟᱯᱮ ᱚᱛ ᱦᱟᱥᱟ ᱵᱤᱨ ᱵᱩᱨᱩ᱾ ᱮᱱ ᱦᱤᱞᱳᱜ ᱫᱚ ᱵᱟᱯᱮ ᱧᱟᱢᱟ ᱪᱷᱟᱹᱲ᱾ ᱡᱮ ᱦᱤᱞᱳᱜ ᱥᱟᱱᱟᱢ ᱟᱹᱫᱤᱵᱟᱹᱥᱤ ᱠᱚ ᱜᱟᱨᱡᱟᱣ ᱟᱛᱮ ᱠᱚ ᱞᱟᱹᱭ, ᱟᱞᱮᱭᱟᱜ ᱫᱤᱥᱚᱢ, ᱟᱞᱮᱭᱟᱜ ᱨᱟᱡᱽ, ᱫᱟᱹᱲ ᱯᱮ ᱡᱷᱚᱛᱚ ᱫᱷᱟᱱᱫᱟᱵᱟᱡᱽ᱾ ᱮᱱ ᱦᱤᱞᱳᱜ ᱫᱚ ᱚᱠᱚᱭ ᱦᱚᱸ ᱵᱟᱯᱮ ᱧᱟᱢᱟ ᱤᱠᱟᱹ᱾ ᱡᱩᱜᱽ ᱠᱷᱚᱱᱟᱜ ᱡᱩᱜᱽ ᱮᱲᱮ ᱟᱹᱜᱩ ᱞᱮᱯᱮ᱾ ᱟᱞᱚᱯᱮ ᱞᱟᱹᱭ ᱦᱟᱯᱮ ᱦᱟᱯᱮ᱾ ᱟᱹᱫᱤᱵᱟᱹᱥᱤ ᱠᱚᱫᱚ ᱮᱲᱮ ᱞᱮᱯᱮ, ᱟᱹᱫᱤᱵᱟᱹᱥᱤ ᱠᱚᱫᱚ ᱮᱲᱮ ᱞᱮᱯᱮ, ᱟᱹᱫᱤᱵᱟᱹᱥᱤ ᱠᱚᱫᱚ ᱮᱲᱮ ᱞᱮᱯᱮ᱾